ᱤᱭᱩᱴᱩᱵᱽ ᱯᱞᱟᱴᱯᱷᱚᱨᱢ ᱫᱚ ᱮᱢᱚᱱ ᱢᱤᱫᱴᱮᱱ ᱵᱷᱤᱰᱤᱭᱳ ᱥᱮᱭᱟᱨᱤᱝ ᱯᱞᱟᱴᱯᱷᱚᱨᱢ ᱠᱟᱱᱟ, ᱱᱚᱰᱮ ᱤᱧ ᱟᱢ ᱞᱮᱠᱟᱱ ᱟᱹᱰᱤ ᱟᱭᱢᱟ ᱠᱨᱤᱭᱮᱴᱟᱨ ᱥᱮ ᱦᱚᱲ ᱱᱚᱣᱟ ᱯᱞᱟᱴᱯᱷᱚᱨᱢ ᱨᱮ ᱠᱟᱹᱢᱤ ᱫᱟᱲᱮᱭᱟᱜᱼᱟ ᱵᱚ, ᱟᱵᱚ ᱯᱷᱮᱥᱵᱩᱠ ᱠᱨᱤᱭᱮᱴ ᱫᱟᱲᱮᱭᱟᱜᱼᱟ ᱵᱚ, ᱪᱟᱦᱮ ᱟᱵᱚ ᱯᱷᱮᱥᱵᱩᱠ ᱠᱨᱤᱭᱮᱴ ᱢᱟᱲᱟᱝ ᱠᱷᱚᱱᱟᱜ ᱛᱟᱦᱮᱱ ᱟᱨ ᱪᱟᱦᱮ ᱵᱟᱝ ᱛᱟᱦᱮᱱ, ᱟᱨ ᱱᱚᱰᱮ ᱟᱵᱚ ᱯᱷᱮᱥᱵᱩᱠ ᱠᱨᱤᱭᱮᱴ ᱠᱟᱛᱮᱫ ᱟᱵᱚ ᱯᱷᱮᱢᱟᱥ ᱫᱟᱲᱮᱭᱟᱜᱼᱟ ᱵᱚ᱾ ᱛᱚ ᱱᱚᱣᱟ ᱯᱷᱮᱢᱟᱥ ᱞᱟᱹᱜᱤᱫ ᱫᱚ ᱟᱯᱮ ᱤᱭᱩᱴᱩᱵᱽ ᱨᱮ ᱟᱯᱮ ᱦᱟᱨᱰ ᱣᱟᱨᱠ ᱠᱚᱨᱟᱣ ᱦᱩᱭᱩᱜ ᱛᱟᱯᱮᱭᱟ᱾ ᱟᱨ ᱱᱚᱰᱮ ᱡᱩᱫᱤ ᱟᱯᱮ ᱵᱟᱯᱮ ᱠᱚᱨᱟᱣ ᱫᱟᱲᱮᱭᱟᱜᱼᱟ ᱯᱮ, ᱛᱟᱦᱚᱞᱮ ᱟᱯᱮᱭᱟᱜ ᱱᱤᱡᱮᱨ ᱠᱨᱤᱭᱮᱴᱤᱵᱷᱤᱴᱤ ᱡᱩᱫᱤ ᱵᱟᱝᱯᱮ ᱫᱮᱠᱷᱟᱣ ᱫᱟᱲᱮᱭᱟᱜᱼᱟ, ᱛᱟᱦᱚᱞᱮ ᱱᱚᱰᱮ ᱴᱤᱠᱟᱹᱣ ᱛᱟᱦᱮᱸ ᱟᱹᱰᱤ ᱢᱩᱥᱠᱤᱞ ᱜᱮᱭᱟ᱾ ᱟᱯᱮ ᱪᱟᱦᱮ ᱱᱚᱣᱟ ᱯᱞᱟᱴᱯᱷᱚᱨᱢ ᱨᱮ ᱴᱤᱠᱟᱹᱣ ᱛᱟᱦᱮᱸ ᱵᱟᱝᱯᱮ ᱫᱟᱲᱮᱭᱟᱜ ᱨᱮᱦᱚᱸ, ᱥᱮ ᱮᱴᱟᱜ ᱯᱞᱟᱴᱯᱷᱚᱨᱢ ᱪᱟᱞᱟᱜ ᱨᱮᱦᱚᱸ ᱯᱮ, ᱦᱟᱸᱰᱮ ᱦᱚᱸ ᱮᱠᱤ ᱠᱮᱴᱟᱜᱚᱨᱤ ᱨᱮᱜᱮ ᱧᱩᱨᱩᱜ ᱟᱯᱮ᱾ ᱟᱨ ᱚᱱᱟ ᱠᱷᱟᱹᱛᱤᱨ ᱛᱮ ᱟᱯᱮ ᱡᱟᱦᱟᱸ ᱯᱞᱟᱴᱯᱷᱚᱨᱢ ᱨᱮᱜᱮ ᱴᱤᱠᱟᱹᱣ ᱥᱟᱱᱟᱭᱮᱫ ᱯᱮ ᱠᱷᱟᱱᱮ, ᱛᱟᱦᱚᱞᱮ ᱟᱯᱮᱭᱟᱜ ᱠᱚᱱᱴᱮᱱᱴ ᱪᱮᱛᱟᱱ ᱨᱮ ᱯᱷᱳᱠᱟᱥ ᱮᱢ ᱯᱮ᱾ ᱤᱧ ᱤᱭᱩᱴᱩᱵᱽ ᱨᱮ ᱢᱤᱫᱴᱮᱱ ᱡᱤᱱᱤᱥᱤᱧ ᱞᱚᱠᱠᱷᱚ ᱟᱠᱟᱫᱟ ᱵᱟᱨ ᱵᱟᱨ, ᱟᱹᱰᱤᱜᱟᱱ, ᱟᱹᱰᱤ ᱟᱭᱢᱟ ᱦᱚᱲ ᱜᱤᱧ ᱧᱮᱞᱮᱫ ᱠᱚᱣᱟ ᱡᱮ ᱟᱠᱚᱣᱟᱜ ᱥᱚᱠ ᱛᱮ ᱤᱭᱩᱴᱩᱵᱽ ᱯᱞᱟᱴᱯᱷᱚᱨᱢ ᱨᱮ ᱦᱤᱡᱩᱜ ᱟᱠᱚ, ᱟᱠᱚ ᱱᱚᱣᱟᱧ ᱠᱚᱨᱟᱭᱟ, ᱦᱟᱱᱟᱧ ᱠᱚᱨᱟᱭᱟ, ᱱᱚᱝᱠᱟᱱ ᱨᱤᱞᱮᱴᱮᱰ ᱵᱷᱤᱰᱤᱭᱳᱧ ᱟᱯᱞᱳᱰᱟ, ᱦᱟᱱᱠᱟᱱ ᱨᱤᱞᱮᱴᱮᱰ ᱵᱷᱤᱰᱤᱭᱳᱧ ᱟᱯᱞᱳᱰᱟ᱾ ᱟᱫᱚ ᱱᱚᱝᱠᱟ ᱠᱚᱨᱟᱣ ᱠᱚᱨᱟᱣ ᱛᱮ ᱟᱫᱚ ᱤᱭᱩᱴᱩᱵᱽ ᱯᱞᱟᱴᱯᱷᱚᱨᱢ ᱨᱮᱜᱮ ᱵᱟᱠᱚ ᱥᱟᱠᱥᱮᱥ ᱫᱟᱲᱮᱭᱟᱜᱼᱟ ᱠᱚ, ᱟᱱᱥᱟᱠᱥᱮᱥᱚᱜ ᱜᱮᱭᱟ ᱠᱚ᱾ ᱟᱠᱚ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱠᱚᱨᱟᱣ ᱠᱚᱨᱟᱣ ᱛᱮ ᱵᱳᱨᱤᱝ ᱠᱚ ᱵᱩᱡᱷᱟᱹᱣᱟ, ᱟᱫᱚ ᱵᱷᱤᱰᱤᱭᱳ ᱵᱮᱱᱟᱣ ᱵᱟᱝ ᱥᱟᱱᱟ ᱠᱚᱣᱟ᱾ ᱟᱠᱚ ᱵᱷᱟᱵᱟᱭᱟᱠᱚ ᱡᱮ ᱤᱧ ᱱᱚᱣᱟ ᱯᱞᱟᱴᱯᱷᱚᱨᱢ ᱨᱮ ᱩᱱᱟᱹᱜ ᱟᱭᱢᱟ ᱜᱚᱴᱟᱝ ᱵᱷᱤᱰᱤᱭᱳ ᱵᱮᱱᱟᱣ ᱠᱟᱫᱟ, ᱤᱧᱟᱹᱜ ᱵᱷᱤᱰᱤᱭᱳ ᱫᱚ ᱦᱚᱲ ᱠᱚ ᱵᱟᱠᱚ ᱠᱩᱥᱤᱭᱟᱜ ᱠᱟᱱᱟ ᱠᱚ, ᱵᱟᱠᱚ ᱧᱮᱞᱮᱫ ᱛᱤᱧᱟᱹ ᱠᱚ, ᱤᱧ ᱫᱚ ᱱᱚᱣᱟ ᱯᱞᱟᱴᱯᱷᱚᱨᱢ ᱨᱮᱫᱚ ᱵᱟᱝ ᱤᱧ ᱵᱷᱤᱰᱤᱭᱳ ᱠᱚᱨᱟᱭᱟ, ᱤᱱᱠᱟᱹ ᱢᱚᱱᱳᱵᱷᱟᱵ ᱠᱚ ᱦᱟᱛᱟᱣ ᱫᱟ᱾ ᱟᱨ ᱚᱱᱠᱟ ᱢᱚᱱᱳᱵᱷᱟᱵ ᱦᱟᱛᱟᱣ ᱠᱷᱟᱹᱛᱤᱨ ᱛᱮ ᱟᱠᱚ ᱚᱱᱟ ᱯᱞᱟᱴᱯᱷᱚᱨᱢ ᱨᱮ ᱴᱤᱠᱟᱹᱣ ᱛᱟᱦᱮᱸ ᱵᱟᱝᱠᱚ ᱫᱟᱲᱮᱭᱟᱜ ᱠᱟᱱᱟ ᱠᱚ᱾ ᱛᱚ ᱤᱧᱟᱹᱜ ᱧᱮᱞᱛᱮ ᱱᱚᱝᱠᱟᱱ ᱠᱨᱤᱭᱮᱴᱟᱨ ᱢᱮᱱᱟᱜ ᱠᱚᱣᱟ ᱡᱮ ᱱᱚᱣᱟ ᱯᱞᱟᱴᱯᱷᱚᱨᱢ ᱨᱮ ᱵᱷᱤᱰᱤᱭᱳ ᱵᱮᱱᱟᱣ ᱫᱟᱠᱚ, ᱵᱷᱤᱰᱤᱭᱳ ᱵᱮᱱᱟᱣ ᱵᱮᱱᱟᱣ ᱛᱮ ᱟᱫᱚ ᱟᱠᱚ ᱡᱚᱠᱷᱚᱱ ᱧᱮᱞ ᱠᱟᱫᱟ ᱠᱚ ᱪᱮᱱᱮᱞ ᱠᱚᱢᱟ ᱴᱷᱤᱠ ᱴᱷᱟᱠ ᱠᱟᱛᱮ ᱪᱟᱞᱟᱣᱮᱱ ᱛᱟᱠᱚᱣᱟ, ᱟᱠᱚ ᱤᱭᱩᱴᱩᱵᱽ ᱨᱮᱱᱟᱜ ᱨᱩᱞᱥ ᱠᱚ ᱡᱷᱚᱛᱚ ᱵᱟᱰᱟᱭ ᱜᱮᱭᱟ ᱠᱚ, ᱮᱱ ᱨᱮᱦᱚᱸ ᱵᱟᱰᱟᱭ ᱠᱟᱛᱮ ᱨᱮᱦᱚᱸ ᱟᱠᱚ ᱡᱚᱠᱷᱚᱱ ᱢᱟᱱᱮ ᱤᱭᱩᱴᱩᱵᱽ ᱨᱮᱱᱟᱜ ᱢᱟᱱᱮ ᱚᱱᱠᱟᱱ ᱠᱚᱱᱴᱮᱱᱴ ᱵᱟᱹᱪᱩᱜᱼᱟ, ᱮᱱ ᱨᱮᱦᱚᱸ ᱢᱟᱱᱮ ᱛᱷᱟᱢᱵᱱᱮᱞ ᱠᱷᱟᱹᱛᱤᱨ ᱛᱮᱜᱮ ᱢᱟᱱᱮ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱟᱢᱮᱫᱼᱟ ᱠᱚ, ᱢᱤᱫᱴᱤᱝ ᱧᱟᱢᱮᱫᱼᱟ ᱠᱚ, ᱦᱩᱭᱩᱜ ᱠᱟᱱᱟ, ᱴᱷᱤᱠ ᱟᱪᱷᱮ, ᱢᱤᱫᱴᱤᱝ ᱧᱟᱢ ᱠᱟᱫᱟ ᱠᱚ᱾ ᱟᱨᱚ ᱦᱚᱭᱛᱳ ᱱᱚᱝᱠᱟ ᱵᱷᱤᱰᱤᱭᱳ ᱦᱚᱲᱟᱜ ᱠᱚ ᱠᱚᱯᱤ ᱠᱚ, ᱦᱟᱹᱱᱤᱭᱟᱜ ᱠᱚᱯᱤ, ᱱᱩᱭᱟᱜ ᱠᱚᱯᱤ, ᱱᱚᱝᱠᱟ ᱦᱟᱛᱟᱣ ᱦᱩᱭ ᱠᱟᱱᱟ᱾ ᱤᱧ ᱫᱚ ᱵᱟᱝᱟ, ᱚᱱᱠᱟ ᱟᱹᱰᱤ ᱟᱭᱢᱟ ᱠᱨᱤᱭᱮᱴᱟᱨ ᱢᱮᱱᱟᱜ ᱠᱚᱣᱟ, ᱦᱟᱛᱟᱣ ᱫᱟᱠᱚ᱾ ᱛᱟᱦᱚᱞᱮ ᱟᱨᱚ ᱢᱤᱫᱴᱤᱝ ᱥᱴᱨᱟᱭᱤᱠ ᱧᱟᱢ ᱠᱮᱫᱟ ᱠᱚ ᱦᱚᱲᱟᱜ ᱦᱟᱛᱟᱣ ᱠᱷᱟᱹᱛᱤᱨ ᱛᱮ, ᱱᱚᱝᱠᱟ ᱛᱮ ᱟᱨᱚ ᱢᱤᱫᱴᱤᱝ ᱵᱟᱨᱭᱟ ᱯᱮᱭᱟ ᱥᱴᱨᱟᱭᱤᱠ ᱵᱚᱞᱚᱱ ᱠᱟᱱᱟ᱾ ᱛᱚ ᱱᱚᱝᱠᱟ ᱱᱚᱝᱠᱟ ᱛᱮ ᱟᱹᱰᱤ ᱟᱭᱢᱟ ᱦᱚᱲᱟᱜ ᱜᱮ ᱪᱮᱱᱮᱞ ᱰᱟᱭᱨᱮᱠᱴ ᱰᱤᱞᱤᱴᱚᱜ ᱠᱟᱱᱟ, ᱴᱟᱨᱢᱤᱱᱮᱴᱚᱜ ᱠᱟᱱᱟ᱾ ᱢᱟᱱᱮ ᱯᱮᱭᱟ ᱥᱴᱨᱟᱭᱤᱠ ᱵᱚᱞᱚ ᱞᱮᱠᱷᱟᱱ ᱢᱟ ᱵᱟᱰᱟᱭ ᱜᱮᱭᱟ ᱯᱮ ᱛᱚ, 90 ᱰᱮᱡ ᱵᱷᱤᱛᱤᱨ ᱨᱮᱜᱮ ᱯᱮᱭᱟ ᱥᱴᱨᱟᱭᱤᱠ ᱵᱚᱞᱚ ᱞᱮᱠᱷᱟᱱ ᱟᱢᱟᱜ ᱪᱮᱱᱮᱞ ᱫᱚ ᱴᱟᱨᱢᱤᱱᱮᱴᱚᱜᱼᱟ, ᱵᱟᱠᱷᱟᱱ ᱤᱭᱩᱴᱩᱵᱽ ᱠᱷᱩᱫ ᱜᱮ ᱰᱤᱞᱤᱴᱟᱭ᱾ ᱱᱚᱝᱠᱟ ᱢᱤᱫᱴᱤᱝ ᱵᱚᱭᱦᱟ ᱪᱮᱱᱮᱞ ᱦᱚᱸ ᱢᱟᱱᱮ ᱤᱭᱩᱴᱩᱵᱽ ᱠᱷᱩᱫ ᱜᱮ ᱴᱟᱨᱢᱤᱱᱮᱴ ᱩᱛᱟᱹᱨ ᱠᱮᱫᱟᱭ᱾ ᱟᱪᱪᱷᱟ, ᱟᱨ ᱢᱤᱫᱴᱮᱱ ᱦᱚᱲᱟᱜ ᱦᱚᱸ ᱱᱚᱝᱠᱟ, ᱦᱳᱭ, ᱟᱠᱚᱣᱟᱜ ᱪᱮᱱᱮᱞ ᱨᱮ ᱣᱟᱪ ᱴᱟᱭᱤᱢ 1000 ᱥᱟᱵᱥᱠᱨᱟᱭᱵᱟᱨ ᱠᱚ ᱠᱚᱢᱯᱞᱤᱴᱚᱜ ᱠᱚ ᱛᱟᱠᱚ ᱨᱮᱦᱚᱸ, ᱟᱠᱚ ᱤᱭᱩᱴᱩᱵᱽ ᱢᱟᱱᱮ ᱢᱚᱱᱤᱴᱟᱭᱡᱮᱥᱚᱱ ᱵᱟᱭ ᱮᱢᱟᱭᱮᱫ ᱠᱚᱣᱟ᱾ ᱵᱟᱝᱟ ᱟᱠᱚᱣᱟᱜ ᱨᱮ ᱚᱱᱮ ᱮᱢᱚᱱ ᱮᱢᱚᱱ ᱠᱚᱱᱴᱮᱱᱴ ᱢᱮᱱᱟᱜᱼᱟ, ᱱᱚᱣᱟ ᱠᱚᱱᱴᱮᱱᱴ ᱤᱭᱩᱴᱩᱵᱽ ᱵᱟᱭ ᱮᱞᱟᱣᱟᱜᱼᱟᱭ, ᱚᱱᱮ ᱚᱱᱠᱟ ᱦᱚᱸ ᱦᱚᱲ ᱢᱮᱱᱟᱜ ᱠᱚᱣᱟ᱾ ᱟᱫᱚ ᱢᱚᱱᱤᱴᱟᱭᱡᱮᱥᱚᱱ ᱵᱟᱠᱚ ᱧᱟᱢᱮᱫᱼᱟ᱾ ᱟᱫᱚ ᱟᱠᱚ ᱟᱨᱚ ᱫᱮᱠᱷᱟᱣ ᱟᱠᱚ ᱠᱟᱱᱟ ᱠᱚ ᱡᱮ ᱟᱯᱮ ᱟᱨᱚ ᱨᱤ ᱮᱯᱞᱟᱭ ᱯᱮ, ᱟᱨᱚ 30 ᱰᱮᱡᱽ ᱯᱚᱨ ᱥᱮ 90 ᱰᱮᱡᱽ ᱯᱚᱨ ᱟᱨᱚ ᱟᱯᱮ ᱨᱤ ᱮᱯᱞᱟᱭ ᱯᱮ᱾ ᱪᱮᱫ ᱠᱚᱱᱴᱮᱱᱴ ᱟᱢ ᱪᱮᱫ ᱠᱟᱱ ᱨᱤᱞᱮᱴᱮᱰ ᱵᱷᱤᱰᱤᱭᱳᱢ ᱠᱚᱨᱟᱣ ᱮᱫᱟ ᱥᱮ ᱪᱮᱫ ᱠᱟᱱ ᱨᱤᱞᱮᱴᱮᱰ ᱟᱢ ᱰᱟᱞᱟᱣ ᱫᱟᱢ, ᱚᱱᱟ ᱵᱟᱨᱮᱛᱮ ᱟᱢ ᱞᱟᱹᱭ ᱢᱮ ᱟᱢᱟᱜ ᱵᱷᱤᱰᱤᱭᱳ ᱨᱮ, ᱟᱫᱚ ᱨᱤ ᱮᱯᱞᱟᱭ ᱢᱮ᱾ ᱚᱱᱮ ᱚᱱᱠᱟ ᱦᱚᱸ ᱥᱚᱢᱚᱥᱥᱟ ᱥᱮᱫ ᱛᱤᱸᱜᱩᱱ ᱠᱟᱱᱟ ᱠᱚᱲᱟ ᱠᱚ ᱛᱟᱞᱟᱨᱮ᱾ ᱛᱚ ᱵᱚᱭᱦᱟ ᱠᱚ, ᱧᱮᱞ ᱯᱮ, ᱟᱯᱮ ᱡᱩᱫᱤ ᱤᱭᱩᱴᱩᱵᱽ ᱯᱞᱟᱴᱯᱷᱚᱨᱢ ᱨᱮ ᱠᱟᱹᱢᱤ ᱥᱟᱱᱟᱭᱮᱫ ᱯᱮᱭᱟ ᱞᱚᱝ ᱴᱟᱭᱤᱢ ᱫᱷᱟᱹᱵᱤᱡ, ᱛᱟᱦᱚᱞᱮ ᱟᱯᱮ ᱠᱚᱱᱴᱮᱱᱴ ᱟᱯᱮ ᱟᱜᱮ ᱯᱷᱳᱠᱟᱥ ᱛᱟᱯᱮ, ᱚᱠᱟ ᱠᱚᱱᱴᱮᱱᱴ, ᱪᱮᱫ ᱠᱟᱱ ᱨᱤᱞᱮᱴᱮᱰ ᱠᱚᱱᱴᱮᱱᱴ ᱟᱯᱮ, ᱢᱟᱱᱮ ᱟᱢ ᱵᱷᱤᱰᱤᱭᱳ ᱵᱮᱱᱟᱣ ᱵᱮᱱᱟᱣ ᱛᱮ ᱞᱟᱸᱜᱟ ᱪᱟᱵᱟᱜ ᱟᱢ, ᱮᱱᱨᱮᱦᱚᱸ ᱵᱷᱤᱰᱤᱭᱳ ᱠᱚᱱᱴᱮᱱᱴ ᱜᱮ ᱵᱟᱝ ᱪᱟᱵᱟᱜ ᱛᱟᱢᱟ᱾ ᱟᱯᱮ ᱱᱚᱝᱠᱟᱱ ᱠᱚᱱᱴᱮᱱᱴ ᱵᱟᱪᱷᱟᱣ ᱩᱰᱩᱠ ᱯᱮ, ᱟᱨ ᱱᱚᱝᱠᱟᱱ ᱠᱚᱱᱴᱮᱱᱴ ᱟᱯᱮ ᱛᱤᱱ ᱵᱷᱳᱨ ᱵᱟᱯᱮ ᱵᱟᱪᱷᱟᱣ ᱩᱰᱩᱠ ᱫᱟᱲᱮᱭᱟᱜᱼᱟ ᱯᱮ, ᱛᱟᱦᱚᱞᱮ ᱟᱯᱮ ᱤᱭᱩᱴᱩᱵᱽ ᱯᱞᱟᱴᱯᱷᱚᱨᱢ ᱨᱮ ᱪᱮᱫ ᱟᱯᱮ ᱡᱟᱦᱟᱸ ᱯᱞᱟᱴᱯᱷᱚᱨᱢ ᱨᱮᱜᱮ ᱪᱟᱞᱟᱜ ᱟᱯᱮ, ᱱᱚᱰᱮ ᱜᱮ ᱟᱯᱮ ᱴᱤᱠᱟᱹᱣ ᱛᱟᱦᱮᱸ ᱵᱟᱝ ᱯᱮ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱟᱯᱮ ᱡᱟᱦᱟᱱ ᱯᱞᱟᱴᱯᱷᱚᱨᱢ ᱨᱮᱜᱮ ᱪᱟᱞᱟᱜ ᱯᱮ, ᱟᱯᱮ ᱪᱟᱞᱟᱜ ᱢᱟᱲᱟᱝ ᱨᱮ ᱟᱯᱮ ᱠᱚᱱᱴᱮᱱᱴ ᱪᱮᱛᱟᱱ ᱨᱮ ᱯᱷᱳᱠᱟᱥ ᱟᱯᱮ ᱟᱨ ᱟᱯᱮᱭᱟᱜ ᱱᱤᱡᱮᱨ ᱥᱮᱞᱯᱷ ᱪᱮᱛᱟᱱ ᱨᱮ ᱱᱤᱨᱵᱷᱚᱨᱚᱜ ᱯᱮ, ᱥᱮᱞᱯᱷ ᱪᱮᱛᱟᱱ ᱨᱮ ᱵᱤᱥᱥᱟᱹᱥᱚᱜ ᱯᱮ ᱡᱮ ᱵᱟᱝ ᱤᱧᱤᱧ ᱫᱟᱲᱮᱭᱟᱜᱼᱟ, ᱩᱱᱤ ᱦᱚᱲ ᱫᱟᱲᱮ ᱠᱟᱫᱟᱭ ᱢᱟᱱᱮ ᱤᱧᱤᱧ ᱫᱟᱲᱮᱭᱟᱜᱼᱟ᱾ ᱟᱯᱮ ᱱᱚᱝᱠᱟ ᱟᱯᱮ ᱱᱤᱡᱮᱨ ᱟᱯᱱᱟᱨ ᱪᱮᱛᱟᱱ ᱨᱮ ᱢᱟᱱᱮ ᱵᱤᱥᱥᱟᱹᱥ ᱫᱚᱦᱚᱭ ᱛᱟᱯᱮ ᱡᱮ ᱤᱧ ᱦᱚᱸᱧ ᱫᱟᱲᱮᱭᱟᱜ ᱜᱮᱭᱟ, ᱤᱧ ᱦᱚᱸ ᱤᱭᱩᱴᱩᱵᱽ ᱨᱮ ᱥᱟᱠᱥᱮᱥᱚᱜ ᱫᱟᱲᱮᱭᱟᱜ ᱜᱮᱭᱟ᱾ ᱛᱚ ᱜᱟᱛᱮ ᱠᱚ, ᱟᱨ ᱡᱟᱹᱥᱛᱤ ᱠᱟᱛᱷᱟ ᱵᱟᱝ ᱤᱧ ᱞᱟᱹᱭᱟ᱾ ᱤᱧᱟᱹᱜ ᱠᱟᱛᱷᱟ ᱠᱚ ᱡᱩᱫᱤ ᱵᱷᱟᱹᱜᱤ ᱵᱩᱡᱷᱟᱹᱣ ᱠᱟᱫᱟ ᱯᱮ ᱥᱮ ᱤᱧᱟᱹᱜ ᱠᱟᱛᱷᱟ ᱠᱷᱚᱱᱟᱜ ᱡᱩᱫᱤ ᱟᱯᱮ ᱢᱳᱴᱤᱵᱷᱮᱥᱚᱱ ᱧᱟᱢ ᱠᱟᱫᱟ ᱯᱮ, ᱤᱧᱟᱹᱜ ᱵᱷᱤᱰᱤᱭᱳ ᱨᱮ ᱞᱟᱭᱤᱠ ᱟᱜ ᱛᱤᱧ ᱯᱮ, ᱠᱚᱢᱮᱱᱴ ᱟᱜ ᱛᱤᱧ ᱯᱮ, ᱟᱨ ᱟᱯᱮ ᱨᱮᱱ ᱯᱷᱨᱮᱱᱰ ᱠᱚ, ᱟᱯᱮ ᱨᱮᱱ ᱜᱟᱛᱮ ᱠᱚ ᱴᱷᱮᱱ ᱥᱮᱭᱟᱨ ᱫᱚ ᱟᱞᱚ ᱯᱮ ᱦᱤᱲᱤᱧᱟ᱾ ᱛᱚ ᱧᱟᱯᱟᱢ ᱟᱵᱚ ᱟᱨᱚ ᱢᱤᱫᱴᱮᱱ ᱱᱟᱣᱟ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾